ᱟᱵᱚ ᱟᱹᱫᱤᱵᱟᱹᱥᱤ ᱜᱚᱴᱟ ᱵᱷᱟᱨᱚᱛ ᱛᱟᱭᱚᱢ ᱪᱟᱵᱟᱜ ᱠᱟᱱᱟ ᱵᱚ, ᱡᱮᱛᱮᱭᱟᱜ ᱠᱚ ᱨᱮᱡ ᱵᱚᱱ ᱠᱟᱱᱟ᱾ ᱟᱨ ᱟᱵᱚ ᱫᱚ ᱫᱤᱠᱩ ᱯᱩᱥᱤ ᱠᱚ ᱜᱚᱴᱟ ᱠᱚ ᱯᱚᱥᱲᱟᱭᱮᱫ ᱵᱚᱣᱟ᱾ ᱟᱨ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱜᱮ ᱟᱵᱚᱣᱟᱜ ᱟᱹᱫᱤᱵᱟᱹᱥᱤ ᱡᱩᱲᱩ ᱢᱮᱱᱟᱜᱼᱟ, ᱚᱱᱟ ᱦᱚᱸ ᱵᱟᱠᱚ ᱮᱢᱟᱵᱚ ᱠᱟᱱᱟ᱾ ᱟᱨ ᱟᱯᱮ ᱟᱥᱟᱢ ᱨᱮ ᱱᱤᱛ ᱦᱟᱹᱵᱤᱡ ST ᱨᱮᱭᱟᱜ ᱡᱩᱲᱩ, ᱡᱟᱦᱟᱸ ᱢᱟᱱᱣᱟ ᱡᱩᱲᱩ ᱠᱟᱱᱟ, ᱵᱟᱯᱮ ᱧᱟᱢ ᱟᱠᱟᱫᱼᱟ᱾ ᱟᱨ ᱡᱩᱲᱩ ᱠᱚ ᱮᱢ ᱟᱠᱟᱣᱟᱫ ᱯᱮᱭᱟ ᱡᱮ ᱟᱯᱮ ᱫᱚ ᱢᱟᱱᱣᱟ ᱫᱚᱯᱮ ᱵᱟᱝ ᱠᱟᱱᱟ, ᱟᱯᱮ ᱫᱚ ᱪᱟ ᱡᱚᱱᱚᱡᱟᱛᱤ, ᱢᱟᱱᱮ ᱪᱟ ᱞᱮᱠᱟ ᱦᱮᱰᱮᱡ ᱠᱟᱛᱮ ᱠᱚ ᱧᱩ ᱯᱮᱭᱟ᱾ ᱦᱚᱲ ᱨᱮᱦᱚᱸ ᱞᱮᱠᱷᱟ ᱵᱟᱹᱱᱩᱜᱼᱟ᱾ ᱟᱫᱚ ᱱᱚᱣᱟ ᱟᱹᱰᱤ ᱜᱚᱢᱵᱷᱤᱨ ᱢᱟᱢᱞᱟ ᱠᱟᱱᱟ᱾ ᱛᱮᱦᱮᱧ ᱟᱯᱮ ᱞᱟᱹᱜᱤᱫ ᱟᱨ ᱵᱷᱟᱨᱚᱛ ᱨᱤᱱ ᱟᱹᱫᱤᱵᱟᱹᱥᱤ ᱠᱚ ᱞᱟᱹᱜᱤᱫ ᱤᱧ ᱛᱤᱱᱟᱹᱜ ᱜᱟᱱ ᱨᱟᱱᱤᱧ ᱵᱮᱱᱟᱣ ᱟᱠᱟᱫᱼᱟ, ᱪᱮᱫ ᱞᱮᱠᱟᱛᱮ ᱟᱵᱚ ᱵᱟᱝᱜᱟᱞᱤ, ᱵᱤᱦᱟᱨᱤ, ᱩᱰᱤᱭᱟ, ᱟᱥᱟᱢᱤᱡ ᱠᱚ ᱞᱮᱠᱟ ᱟᱵᱚ ᱦᱚᱸᱵᱚ ᱞᱟᱦᱟᱜᱼᱟ, ᱟᱵᱚ ᱵᱚ ᱞᱟᱦᱟ ᱫᱟᱲᱮᱭᱟᱜᱼᱟ᱾ ᱢᱮᱱᱠᱷᱟᱱ ᱟᱵᱚ ᱛᱟᱞᱟᱨᱮ ᱛᱤᱱᱟᱹᱜ ᱜᱟᱱ ᱵᱷᱩᱞ ᱵᱷᱨᱟᱱᱛᱤ ᱢᱮᱱᱟᱜᱼᱟ᱾ ᱢᱤᱫᱴᱟᱝ ᱵᱷᱩᱞ ᱵᱷᱨᱟᱱᱛᱤ ᱫᱚ ᱱᱚᱣᱟ ᱠᱟᱱᱟ ᱡᱮ ᱟᱵᱚ ᱛᱟᱞᱟᱨᱮ ᱟᱹᱰᱤᱜᱟᱱ ᱟᱹᱭᱩᱨᱤᱭᱟᱹ ᱢᱮᱱᱟᱜ ᱠᱚᱣᱟ, ᱯᱚᱞᱤᱴᱤᱠᱟᱞ ᱯᱟᱨᱴᱤ ᱨᱤᱱ ᱟᱹᱭᱩᱨᱤᱭᱟᱹ, ᱥᱟᱢᱟᱡᱤᱠ ᱥᱚᱝᱜᱚᱴᱷᱚᱱ ᱨᱤᱱ ᱟᱹᱭᱩᱨᱤᱭᱟᱹ, ᱥᱴᱩᱰᱮᱱᱴ ᱨᱤᱱ ᱟᱹᱭᱩᱨᱤᱭᱟᱹ, ᱟᱨ ᱚᱱᱠᱟᱜᱮ ᱫᱷᱚᱨᱚᱢ ᱨᱤᱱ ᱟᱹᱭᱩᱨᱤᱭᱟᱹ, ᱟᱨ ᱚᱱᱚᱞᱤᱭᱟᱹ ᱨᱤᱱ ᱟᱹᱭᱩᱨᱤᱭᱟᱹ ᱦᱚᱸ᱾ ᱛᱚ ᱟᱹᱭᱩᱨᱤᱭᱟᱹ ᱫᱚ ᱟᱹᱰᱤ ᱥᱟᱸᱜᱮ ᱢᱮᱱᱟᱜ ᱠᱚᱣᱟ, ᱥᱚᱝᱜᱚᱴᱷᱚᱱ ᱦᱚᱸ ᱟᱹᱰᱤ ᱥᱟᱸᱜᱮ ᱢᱮᱱᱟᱜᱼᱟ, ᱢᱮᱱᱠᱷᱟᱱ ᱟᱵᱚᱣᱟᱜ ᱱᱚᱣᱟ ᱵᱮᱢᱟᱨᱤ ᱫᱚ ᱵᱟᱭ ᱪᱟᱵᱟᱜ ᱠᱟᱱᱟ᱾ ᱛᱟᱭᱚᱢᱚᱜ ᱨᱮᱭᱟᱜ ᱵᱮᱢᱟᱨᱤ, ᱜᱩᱡᱩᱜ ᱨᱮᱭᱟᱜ, ᱟᱫᱚᱜ ᱨᱮᱭᱟᱜ, ᱨᱮᱡ ᱚᱪᱚᱜ ᱨᱮᱭᱟᱜ ᱵᱮᱢᱟᱨᱤ᱾ ᱟᱫᱚ ᱛᱮᱦᱮᱧ ᱤᱧ ᱟᱯᱮ ᱠᱚ ᱱᱚᱣᱟ ᱵᱮᱢᱟᱨᱤ ᱪᱮᱫ ᱞᱮᱠᱟᱨᱮ ᱪᱟᱵᱟᱜᱼᱟ, ᱱᱚᱣᱟ ᱨᱮᱭᱟᱜ ᱨᱟᱱᱤᱧ ᱞᱟᱹᱭ ᱟᱯᱮᱭᱟ᱾ ᱟᱨ ᱟᱯᱮ ᱫᱷᱮᱭᱟᱱ ᱛᱮ ᱛᱟᱵᱚ ᱟᱸᱡᱚᱢ ᱯᱮ, ᱠᱟᱨᱚᱱ ᱟᱵᱚ ᱥᱮᱬᱟ ᱦᱚᱲ ᱢᱟᱵᱚ ᱜᱩᱡᱩᱜ ᱜᱮᱭᱟ, ᱟᱵᱚᱨᱮᱱ ᱜᱤᱫᱽᱨᱟᱹ ᱯᱤᱫᱽᱨᱟᱹ ᱦᱚᱸᱵᱚ ᱜᱚᱡ ᱦᱚᱴᱚ ᱠᱟᱠᱚᱣᱟ, ᱴᱩᱣᱟᱹᱨ ᱦᱚᱴᱚ ᱠᱟᱠᱚᱣᱟ ᱵᱚ, ᱡᱩᱫᱤ ᱱᱚᱝᱠᱟᱱ ᱦᱟᱞᱚᱛ ᱨᱮᱜᱮ ᱵᱚ ᱛᱟᱦᱮᱱᱟ᱾ ᱛᱚ ᱟᱹᱭᱩᱨᱤᱭᱟᱹ ᱨᱮᱭᱟᱜ ᱥᱚᱢᱚᱥᱭᱟ ᱱᱚᱢᱵᱚᱨ 1,